ᱟᱨ ᱢᱤᱫᱴᱮᱡ ᱜᱩᱰᱩ ᱞᱮ ᱧᱟᱢ ᱟᱠᱟᱫᱮᱭᱟ᱾ ᱩᱱᱤ ᱫᱚ ᱢᱤᱫ ᱩᱲᱤ ᱠᱟᱱᱟᱭ, ᱫᱚ ᱪᱩᱴᱤᱭᱟ ᱠᱟᱱᱟᱭ᱾ ᱮ, ᱚᱠᱟ ᱫᱚ ᱫᱟᱹᱲ ᱠᱮᱫ? ᱦᱮᱞᱳ ᱜᱟᱭᱤᱥ, ᱥᱟᱱᱟᱢ ᱠᱚ ᱡᱚᱦᱟᱨ ᱜᱮ ᱟᱨ ᱢᱤᱫᱴᱟᱝ ᱱᱟᱭᱟ ᱵᱞᱚᱜ ᱵᱷᱤᱰᱤᱭᱳ ᱨᱮ᱾ ᱛᱮᱦᱮᱧ ᱫᱚ ᱵᱞᱚᱜ ᱥᱴᱟᱨᱴ ᱦᱩᱭᱩᱜ ᱠᱟᱱᱟ ᱚᱲᱟᱜ ᱠᱷᱚᱱ᱾ ᱟᱨ ᱱᱤᱛᱚᱜ ᱞᱮ ᱪᱟᱞᱟᱜ ᱠᱟᱱᱟ ᱠᱟᱹᱴᱤᱡ ᱵᱟᱡᱟᱨ ᱥᱮᱱ᱾ ᱱᱩᱠᱤᱱ ᱫᱚ ᱵᱟᱦᱟ ᱵᱟᱠᱷᱨᱟ ᱞᱩᱜᱽᱲᱤ ᱠᱚ ᱠᱟᱹᱴᱤᱡ ᱠᱤᱱ ᱦᱟᱛᱟᱣᱟ ᱟᱨ ᱪᱩᱲᱤ ᱠᱚᱠᱤᱱ ᱦᱟᱛᱟᱣᱟ᱾ ᱟᱨ ᱟᱞᱮ ᱪᱷᱳᱴᱩ ᱫᱚ ᱛᱟᱞᱮ ᱫᱚᱢᱮ ᱨᱟᱜᱮᱜᱼᱟᱭ᱾ ᱪᱤᱠᱟᱹᱭᱮᱱᱟᱢ ᱪᱷᱳᱴᱩ? ᱦᱮᱸ ᱪᱷᱳᱴᱩ, ᱞᱟᱹᱭ ᱢᱮ, ᱪᱤᱠᱟᱹᱭᱮᱱᱟᱢ? ᱢᱟᱢᱤ ᱛᱮ ᱫᱟᱞ ᱠᱮᱫ ᱢᱮᱭᱟᱭ? ᱦᱮᱸ ᱪᱷᱳᱴᱩ? ᱢᱟᱢᱤ ᱛᱮ ᱫᱟᱞ᱾ ᱢᱟᱢᱤ ᱠᱚᱞᱟᱝ ᱫᱟᱞᱮᱭᱟ ᱱᱟᱦᱟᱜ᱾ ᱚᱠᱚᱨᱮ ᱢᱟᱢᱤ? ᱫᱟᱞᱮᱭᱟᱞᱟᱝ ᱱᱟᱦᱟᱜ᱾ ᱟᱞᱮ ᱞᱮ ᱪᱟᱞᱟᱜ ᱠᱟᱱᱟ ᱯᱩᱱ ᱦᱚᱲ, ᱯᱟᱱᱰᱩ, ᱤᱧ ᱟᱨ ᱟᱭᱩᱥ ᱠᱟ ᱢᱟᱢᱤ ᱟᱨ ᱟᱭᱩᱥ᱾ ᱛᱚ ᱪᱚᱞᱚ ᱛᱚᱵᱮ ᱪᱟᱞᱟᱜ ᱟᱵᱚᱱ ᱵᱟᱡᱟᱨ ᱥᱮᱱ᱾ ᱟᱨ ᱤᱧ ᱫᱚ ᱱᱟᱦᱟᱜ ᱚᱱᱛᱮ ᱨᱮᱜᱮᱧ ᱟᱬᱜᱚᱱᱟ, ᱤᱧ ᱫᱚ ᱰᱤᱭᱩᱴᱤᱭᱟᱹᱧ ᱟᱨ ᱱᱩᱠᱩ ᱫᱚᱠᱚ ᱦᱤᱡᱩᱜᱼᱟ ᱱᱟᱦᱟᱜ᱾ ᱪᱚᱞᱚ ᱛᱚᱵᱮ᱾ ᱰᱤᱭᱩᱴᱤ ᱫᱚ ᱛᱮᱦᱮᱧ ᱵᱟᱝ ᱪᱟᱞᱟᱣ ᱦᱩᱭ ᱞᱮᱱᱟ, ᱰᱤᱭᱩᱴᱤ ᱫᱚ ᱠᱮᱱᱥᱮᱞ ᱮᱱᱟ᱾ ᱟᱨ ᱛᱮᱦᱮᱧ ᱫᱚ ᱦᱩᱭᱩᱜ ᱠᱟᱱᱟ ᱜᱩᱰᱩ ᱜᱚᱡ᱾ ᱟᱹᱭᱩᱵ ᱟᱹᱭᱩᱵ ᱱᱤᱛᱚᱜ ᱟᱞᱮ ᱜᱩᱰᱩ ᱜᱚᱡ ᱞᱮ ᱩᱰᱩᱝ ᱠᱟᱱᱟ᱾ ᱯᱷᱟᱥᱴ ᱴᱟᱭᱤᱢ ᱤᱧ ᱦᱮᱡ ᱟᱠᱟᱱᱟ, ᱟᱞᱮᱭᱟᱜ ᱯᱩᱨᱟᱹ ᱜᱮᱝ ᱢᱮᱱᱟᱜ ᱠᱚᱣᱟ ᱢᱟᱲᱟᱝ ᱨᱮ ᱮᱠᱫᱚᱢ᱾ ᱟᱯᱮ ᱢᱤᱫ ᱴᱷᱮᱱ ᱫᱚᱠᱚ ᱮᱴᱮᱠ ᱠᱮᱜᱼᱟ ᱱᱟᱦᱟᱜ, ᱱᱩᱠᱩ ᱜᱮ ᱱᱟᱦᱟᱜ ᱛᱟᱦᱮᱸ ᱞᱮᱱᱟ ᱠᱚ, ᱛᱚ ᱵᱟᱠᱚ ᱫᱟᱲᱮ ᱟᱠᱟᱫ ᱠᱚᱣᱟ ᱱᱟᱦᱟᱜ᱾ ᱱᱤᱛᱚᱜ ᱡᱚᱛᱚ ᱦᱚᱲ ᱟᱞᱮ ᱞᱮ ᱧᱮᱞ ᱠᱚᱣᱟ᱾ ᱚᱠᱟᱨᱮ, ᱚᱠᱟᱨᱮ? ᱟᱨ ᱱᱚᱰᱮ ᱫᱚ ᱪᱤᱠᱟᱹ ᱵᱚ ᱥᱮᱴᱮᱨ ᱠᱚᱣᱟ ᱪᱮᱛᱟᱱ ᱫᱚ? ᱦᱮᱸ? ᱪᱮᱫ ᱛᱮ ᱩᱠᱩᱨ? ᱚᱱᱮ ᱚᱸᱰᱮ ᱢᱮᱱᱟᱜ ᱠᱚᱣᱟ ᱱᱟᱦᱟᱜ, ᱟᱯᱮ ᱢᱮᱱᱮᱜᱼᱟ ᱠᱚ ᱛᱚ, ᱧᱮᱞ ᱦᱩᱭᱩᱜ ᱠᱟᱱᱟ ᱧᱟᱢᱮᱫ ᱠᱚᱣᱟ ᱞᱮ ᱥᱮ ᱵᱟᱝ᱾ ᱪᱚᱞᱚ ᱛᱚᱵᱮ ᱧᱮᱞ ᱠᱚᱣᱟ ᱵᱚᱱ᱾ ᱠᱚᱫᱚ ᱠᱟᱱᱟ ᱦᱟᱛᱤᱭᱟᱨ ᱠᱚ᱾ ᱪᱮᱫ ᱠᱟᱱᱟ? AK-47, ᱚᱱᱟᱛᱮ P90᱾ ᱚᱱᱟ ᱪᱮᱫ ᱠᱟᱱᱟ? ᱠᱟᱨ 98᱾ ᱡᱟ ᱟᱹᱜᱩ ᱠᱮᱜᱼᱟ ᱡᱚᱜᱟᱲ ᱛᱟᱞᱮ, ᱟᱞᱮ ᱴᱷᱮᱸᱜᱟ ᱟᱹᱜᱩ ᱠᱮᱜᱼᱟ᱾ ᱟᱨ ᱱᱚᱣᱟ ᱛᱮ ᱱᱤᱛᱚᱜ ᱦᱚᱴᱚᱨ ᱠᱚ ᱦᱩᱭᱩᱜᱼᱟ᱾ ᱟᱨ ᱟᱝᱥᱤ ᱠᱟᱛᱮ ᱢᱟᱲᱟᱝ ᱥᱤ ᱜᱩᱰᱩ᱾ ᱢᱟ ᱰᱟᱝ ᱠᱚ ᱥᱟᱵ ᱯᱮ, ᱰᱟᱝ ᱠᱚ ᱥᱟᱵ ᱯᱮ᱾ ᱧᱮᱞ ᱠᱚᱯᱮ ᱚᱰᱚᱝᱚᱜᱼᱟ ᱠᱚ ᱚᱠᱟ ᱥᱮᱫ᱾ ᱵᱮᱥ ᱠᱟᱛᱮ ᱧᱮᱞ ᱦᱩᱭᱩᱜᱼᱟ᱾ ᱛᱩᱢᱵᱩ ᱠᱚᱲᱟ ᱠᱚ ᱵᱷᱤᱲᱟᱹᱣ ᱠᱮᱫᱮᱭᱟ ᱢᱩᱠᱮᱥ᱾ ᱱᱩᱭ ᱯᱟᱨᱮ ᱦᱚᱴᱚᱨᱮ ᱟᱯᱮ ᱜᱩᱰᱩ ᱚᱰᱚᱝ ᱫᱟᱲᱮᱭᱟᱠᱚ ᱠᱟᱱᱟᱭ ᱥᱮ ᱵᱟᱝ? ᱮ, ᱪᱮᱱ ᱪᱮᱫ ᱠᱟᱱᱟᱭ ᱜᱩᱰᱩᱭᱟ ᱨᱟᱜ? ᱥᱮ ᱪᱮᱫ ᱥᱟᱰᱮ ᱠᱟᱱᱟ? ᱩᱨ ᱵᱟ ᱠᱚᱲᱚ ᱠᱟᱱᱟ, ᱵᱟᱹᱱᱩᱜ ᱠᱚᱣᱟ ᱯᱟᱞᱮ᱾ ᱥᱟᱢᱟᱱ ᱴᱟᱜ ᱠᱟᱹᱴᱤᱡ ᱵᱟᱹᱲᱤᱡ ᱜᱮᱛᱟᱞᱮᱭᱟ᱾ ᱱᱚᱣᱟᱴᱟᱜ ᱥᱚᱡᱷᱮ ᱦᱩᱭᱩᱜᱼᱟ, ᱱᱚᱣᱟᱴᱟᱜ ᱵᱟᱸᱠᱟ ᱜᱮᱭᱟ, ᱦᱟᱱᱟ ᱦᱟᱵᱟ᱾ ᱠᱚᱴᱟ ᱥᱚᱡᱷᱮᱭᱟᱵᱚᱱ ᱥᱮ ᱚᱱᱟᱴᱟᱜ? ᱭᱟ, ᱨᱟᱜᱮ ᱜᱩᱰᱩ, ᱨᱟᱜᱮ ᱜᱩᱰᱩ, ᱨᱟᱜᱮ, ᱫᱮᱞᱟ, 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 ᱫᱮᱞᱟ᱾ ᱫᱮᱞᱟ ᱭᱟ, ᱨᱟᱜᱮ, ᱪᱮᱸ, ᱪᱮᱸ᱾ ᱧᱮᱞ ᱜᱮ ᱵᱟᱠᱚ ᱛᱟᱦᱞᱮ ᱠᱟᱹᱴᱤᱡ ᱵᱟᱹᱲᱤᱡ ᱟᱠᱟᱱᱟ, ᱛᱚ ᱟᱹᱜᱩᱭ ᱪᱟᱞᱟᱣ ᱟᱠᱟᱱᱟ᱾ ᱱᱮ ᱛᱟᱦᱞᱮ ᱱᱤ ᱵᱟᱱᱫᱟ ᱠᱚ ᱱᱚᱛᱮ ᱨᱮ ᱡᱚᱡᱚ ᱠᱚ ᱛᱤᱭᱳᱜᱮ᱾ ᱱᱚᱣᱟ ᱠᱟᱱᱟ ᱡᱚᱡᱚ ᱫᱟᱨᱮ᱾ ᱱᱚᱰᱮᱱᱟᱜ ᱡᱚᱡᱚ ᱢᱚᱥᱛ ᱥᱤᱵᱤᱞᱟ᱾ ᱩᱱᱠᱩ ᱡᱚᱛᱚ ᱡᱚᱡᱚ ᱠᱚ ᱛᱤᱭᱳᱜᱮ᱾ ᱫᱮ ᱤᱧ ᱠᱮ ᱢᱤᱫᱴᱟᱝ ᱡᱚᱡᱚ ᱫᱮ᱾ ᱯᱩᱨᱟᱹ ᱥᱤᱵᱤᱞ ᱠᱟᱱᱟ ᱥᱮ? ᱱᱚᱜᱼᱚᱭ ᱡᱚᱡᱚ ᱢᱚᱥᱛ ᱥᱤᱵᱤᱞᱟ, ᱞᱮᱠᱤᱱ ᱪᱮᱫ ᱞᱮᱠᱟᱱᱮᱢ ᱮᱢᱟᱫᱤᱧᱟ ᱭᱟ? ᱵᱮᱥ ᱜᱮᱭᱟ ᱥᱮ? ᱵᱮᱥ ᱜᱮᱭᱟ ᱵᱷᱤᱛᱤᱨ ᱨᱮᱫᱚ᱾ ᱟᱨᱚ ᱵᱟᱱᱫᱟ ᱠᱚ ᱦᱟᱱᱛᱮ ᱨᱮ ᱢᱮᱱᱟᱜ ᱠᱚᱣᱟ, ᱡᱚᱡᱚ ᱠᱚ ᱛᱤᱭᱳᱜᱮᱫ ᱛᱟᱞᱮᱭᱟ᱾ ᱢᱚᱥᱛ ᱵᱩᱡᱷᱟᱹᱜ ᱠᱟᱱᱟ, ᱞᱮᱠᱤᱱ ᱵᱷᱟᱞᱮ ᱥᱤᱵᱤᱞ ᱠᱟᱱᱟ ᱡᱚᱡᱚ ᱴᱟᱜ ᱱᱚᱰᱮᱱᱟᱜ᱾ ᱦᱮᱸ, ᱱᱮᱯᱟᱞ ᱡᱚᱜᱟᱲ ᱫᱮᱛᱮ ᱱᱟ᱾ ᱤᱱᱤ ᱵᱟᱱᱫᱟ ᱫᱚ ᱞᱮ ᱱᱤᱛᱚᱜ ᱱᱚᱣᱟᱴᱟᱜ ᱡᱚᱲᱟᱭᱟ ᱱᱟᱦᱟᱜ᱾ ᱞᱚᱢᱵᱟᱭ ᱞᱟᱹᱜᱤᱫ ᱥᱴᱟᱨ ᱵᱟᱥᱴᱟᱨ ᱠᱟᱱᱟ ᱪᱮᱛᱟᱱ ᱫᱷᱟᱹᱵᱤᱡ᱾ ᱡᱟᱭᱜᱟ ᱨᱮᱞᱮ ᱪᱟᱞᱟᱣ ᱞᱮᱱᱟ, ᱚᱸᱰᱮ ᱫᱚ ᱵᱟᱞᱮ ᱧᱟᱢ ᱞᱮᱫ ᱠᱚ ᱛᱟᱦᱮᱸᱫ᱾ ᱱᱤᱛᱚᱜ ᱟᱨᱚ ᱮᱴᱟᱜ ᱡᱟᱭᱜᱟ ᱨᱮᱞᱮ ᱦᱮᱡ ᱮᱱᱟ᱾ ᱟᱫᱚ ᱱᱚᱣᱟ ᱢᱟᱫ ᱡᱷᱩᱲ ᱠᱚᱨᱮ ᱞᱮ ᱴᱨᱟᱭᱟ, ᱱᱚᱣᱟ ᱠᱚᱨᱮ ᱡᱩᱫᱤ ᱠᱚ ᱧᱟᱢᱚᱜ ᱠᱷᱟᱱ᱾ ᱧᱟᱢ ᱠᱚᱣᱟ ᱵᱚᱱ ᱥᱮ ᱱᱚᱰᱮ? ᱦᱮᱸ ᱢᱟᱴᱚ? ᱪᱚᱞᱚ ᱛᱚᱵᱮ, ᱧᱮᱞ ᱵᱤᱰᱟᱹᱣ ᱠᱚ ᱦᱩᱭᱩᱜᱼᱟ, ᱱᱚᱣᱟ ᱠᱚᱨᱮ ᱡᱩᱫᱤ ᱠᱚ ᱧᱟᱢᱚᱜ ᱠᱷᱟᱱ᱾ ᱱᱚᱣᱟ ᱢᱟᱫ ᱡᱷᱩᱲ ᱨᱮᱢᱟ ᱫᱚ ᱛᱩᱠᱟᱹ ᱜᱮ ᱵᱟᱭ ᱧᱮᱞᱚᱜ ᱠᱟᱱᱟ᱾ ᱱᱚᱰᱮ ᱫᱚ ᱵᱟᱹᱱᱩᱜ ᱠᱚᱣᱟ ᱯᱟᱞᱮ, ᱛᱩᱠᱟᱹ ᱜᱮ ᱵᱟᱭ ᱧᱮᱞᱚᱜ ᱠᱟᱱᱟ᱾ ᱱᱤᱛᱚᱜ ᱟᱨᱚ ᱞᱮ ᱪᱟᱞᱟᱜᱼᱟ ᱚᱱᱟ ᱵᱩᱨᱩ ᱟᱲᱮ ᱥᱮᱱ, ᱪᱮᱛᱟᱱ ᱥᱮᱱ ᱞᱮ ᱪᱟᱞᱟᱜᱼᱟ, ᱚᱱᱛᱮ ᱞᱮ ᱧᱮᱞ ᱠᱚᱣᱟ᱾ ᱠᱟᱹᱴᱤᱡ ᱜᱟᱱ ᱦᱚᱯᱚᱱ ᱠᱚᱞᱮ ᱧᱮᱞ ᱠᱮᱫ ᱠᱚᱣᱟ᱾ ᱞᱟᱛᱟᱨ ᱨᱮᱜᱮ ᱢᱮᱱᱟᱜᱼᱟ ᱥᱮ ᱛᱩᱠᱟᱹ, ᱧᱮᱞ ᱵᱟᱭ ᱧᱮᱞᱚᱜ ᱠᱟᱱ ᱛᱟᱦᱮᱸ, ᱛᱚ ᱯᱚᱨᱮ ᱞᱮ ᱧᱮᱞ ᱠᱮᱜᱼᱟ, ᱮᱱᱠᱷᱟᱱ ᱞᱮ ᱧᱟᱢ ᱠᱮᱫ ᱠᱚᱣᱟ᱾ ᱦᱚᱯᱚᱱ ᱠᱚᱠᱚ ᱚᱰᱚᱝ ᱮᱱᱟ ᱢᱤᱫᱴᱟᱝ ᱵᱟᱨᱭᱟ᱾ ᱢᱟᱭ ᱟᱰᱚᱜ ᱠᱟᱱᱟᱭ ᱥᱮ ᱵᱟᱝ? ᱟᱨ ᱢᱤᱫᱴᱮᱱ ᱜᱩᱰᱩ ᱞᱮ ᱧᱟᱢ ᱟᱠᱟᱫᱮᱭᱟ᱾ ᱩᱱᱤ ᱫᱚ ᱢᱤᱫ ᱩᱰᱤ ᱠᱟᱱᱟᱭ, ᱫᱚ ᱪᱩᱴᱤᱭᱟ ᱠᱟᱱᱟ᱾ ᱮ, ᱠᱟᱛᱷᱟ ᱫᱟᱲ ᱠᱮᱫ᱾ ᱛᱟᱭ ᱱᱤᱛ ᱫᱚ ᱵᱟᱵᱚ ᱜᱚᱡᱮ᱾ ᱢᱤᱫ ᱦᱩᱰᱤᱧ ᱜᱮ, ᱪᱩᱴᱨᱩ ᱜᱮ᱾ ᱫᱟᱹᱲ ᱪᱚ ᱢᱮ, ᱫᱟᱹᱲ ᱪᱚ ᱢᱮ, ᱫᱟᱹᱲ ᱪᱚ ᱢᱮ᱾ ᱥᱮᱬᱟ ᱮᱱᱟ ᱩᱱᱤ ᱫᱚ᱾ ᱮᱭ, ᱡᱟ, ᱪᱚᱞᱚ, ᱪᱚᱞᱚ, ᱛᱳᱢᱟᱨ ᱢᱟᱢᱢᱤ ᱠᱮ ᱯᱟᱥ ᱪᱚᱞᱚ, ᱮᱭ᱾ ᱦᱮᱸ ᱨᱮ᱾ ᱚᱠᱟᱭᱮᱱᱟ ᱧᱮᱞᱮ ᱢᱮᱭᱟ? ᱚᱠᱟ ᱥᱮᱱ ᱪᱟᱞᱟᱣᱮᱱᱟ? ᱦᱮᱸ, ᱦᱮᱸ᱾ ᱮ ᱨᱮ ᱵᱷᱟᱭ, ᱪᱚ᱾ ᱟᱢᱟᱜ ᱚᱲᱟᱜ ᱥᱮᱱ ᱪᱚ, ᱟᱢ ᱵᱟᱵᱟ ᱛᱟᱠᱚ ᱚᱠᱟ ᱥᱮᱱ ᱨᱮ ᱢᱮᱱᱟᱜ ᱠᱚᱣᱟ, ᱠᱟᱹᱴᱤᱡ ᱩᱫᱩᱜ ᱟᱞᱮ ᱢᱮ᱾ ᱟᱨᱮ, ᱪᱟᱞᱟᱣ ᱦᱚᱪᱚᱜ ᱢᱮ, ᱪᱟᱞᱟᱣ ᱦᱚᱪᱚᱜ ᱢᱮ, ᱪᱟᱞᱟᱣ ᱦᱚᱪᱚᱜ ᱢᱮ᱾ ᱪᱟᱞᱟᱜ ᱠᱟᱱᱟᱭ ᱱᱟᱜ ᱚᱱᱛᱮ, ᱚᱠᱟ ᱥᱮᱱ ᱩᱫᱩᱜᱟᱭ ᱱᱟᱜ ᱦᱚᱨ ᱠᱚ᱾ ᱪᱚᱞᱚ, ᱵᱟᱞᱮ ᱧᱟᱢ ᱞᱮᱫ ᱠᱚᱣᱟ᱾ ᱱᱚᱰᱮ ᱦᱚᱸ ᱦᱚᱯᱚᱱᱤᱡ ᱠᱚᱜᱮ ᱢᱮᱱᱟᱜ ᱠᱚᱣᱟ᱾ ᱮᱱᱟ ᱟᱞᱮ ᱵᱩᱨᱩ ᱪᱮᱛᱟᱱ ᱥᱮᱱ᱾ ᱱᱚᱣᱟ ᱠᱟᱱᱟ ᱵᱩᱨᱩ᱾ ᱱᱚᱛᱮ ᱞᱮ ᱧᱮᱞᱮᱫ ᱠᱟᱱ ᱫᱚ ᱢᱤᱫᱴᱮᱱ ᱦᱩᱰᱤᱧ ᱦᱩᱰᱤᱧ ᱛᱩᱠᱟᱹ ᱠᱤᱱ ᱧᱮᱞ ᱧᱟᱢ ᱠᱟᱜᱼᱟ᱾ ᱚᱸᱰᱮ ᱫᱚ ᱪᱮᱫ ᱦᱚᱸ ᱵᱟᱹᱱᱩᱜ ᱠᱚᱣᱟ, ᱚᱱᱟ ᱛᱩᱠᱟᱹ ᱞᱮᱠᱟ ᱜᱮ ᱵᱟᱭ ᱧᱮᱞᱚᱜ ᱠᱟᱱᱟ᱾ ᱥᱮᱸᱫᱽᱨᱟ ᱫᱚ ᱦᱩᱭᱮᱱ ᱛᱟᱞᱮᱭᱟ, ᱵᱟᱞᱮ ᱧᱟᱢ ᱞᱮᱫ ᱠᱚ ᱛᱟᱦᱮᱸᱫ ᱢᱤᱫᱴᱟᱝ ᱦᱚᱸ᱾ ᱱᱚᱣᱟ ᱠᱚᱨᱮ ᱞᱮ ᱧᱮᱞ ᱵᱟᱲᱟ ᱠᱮᱫ ᱠᱚᱜᱮᱭᱟ, ᱞᱮᱠᱤᱱ ᱵᱟᱞᱮ ᱧᱟᱢ ᱠᱟᱜ ᱠᱚᱣᱟ᱾ ᱛᱚ ᱪᱚᱞᱚ ᱛᱚᱵᱮ ᱪᱟᱞᱟᱜ ᱟᱵᱚᱱ ᱱᱤᱛᱚᱜ ᱫᱚ ᱚᱲᱟᱜ ᱥᱮᱱ᱾ ᱟᱨᱚ ᱱᱟᱦᱟᱜ ᱮᱴᱟᱜ ᱫᱤᱱ ᱦᱤᱡᱩᱜ ᱦᱩᱭᱩᱜᱼᱟ ᱥᱮᱸᱫᱽᱨᱟ᱾ ᱛᱮᱦᱮᱧ ᱫᱚ ᱵᱮᱠᱟᱨ ᱪᱟᱞᱟᱣᱮᱱ᱾ ᱪᱚᱞᱚ ᱛᱚᱵᱮ᱾ ᱪᱟᱞᱟᱜ ᱦᱩᱭᱩᱜᱼᱟ ᱚᱲᱟᱜ ᱥᱮᱱ᱾ ᱪᱚᱞᱚ ᱛᱚᱵᱮ ᱱᱤᱛᱚᱜ ᱫᱚ ᱚᱲᱟᱜ ᱥᱮᱱ ᱵᱚᱱ ᱪᱟᱞᱟᱜᱼᱟ᱾ ᱚᱲᱟᱜ ᱤᱧ ᱥᱮᱴᱮᱨ ᱮᱱᱟ ᱱᱤᱛᱚᱜ ᱫᱚ᱾ ᱟᱨ ᱟᱞᱮ ᱪᱷᱳᱴᱳ ᱫᱚ ᱪᱚᱥᱢᱟ ᱦᱚᱨᱚᱜ ᱠᱟᱜᱼᱟᱭ᱾ ᱦᱮᱸ ᱪᱷᱳᱴᱳ, ᱚᱠᱚᱭ ᱟᱹᱜᱩ ᱠᱮᱫ ᱪᱚᱥᱢᱟ? ᱤᱧ ᱟᱹᱜᱩ ᱠᱤᱧ? ᱩᱵ ᱛᱟᱢ ᱫᱮᱭᱟ᱾ ᱢᱟᱢᱤ ᱜᱮ ᱦᱚᱨᱚᱜ ᱦᱚᱪᱚᱭ ᱢᱮᱥᱮ᱾ ᱢᱟᱢᱤ ᱜᱮ ᱦᱚᱨᱚᱜ ᱦᱚᱪᱚᱭ ᱢᱮ, ᱠᱟᱹᱴᱤᱡ ᱵᱷᱚᱫᱨᱚ ᱪᱷᱟᱯᱨᱤ ᱞᱮᱠᱟ ᱧᱮᱞᱚᱜᱼᱟᱭ ᱥᱮ ᱵᱟᱝ ᱠᱟᱹᱴᱤᱡ ᱧᱮᱞᱮ ᱦᱩᱭᱩᱜᱼᱟ᱾ ᱫᱮ, ᱪᱚᱥᱢᱟ ᱟᱹᱜᱩ ᱢᱮ ᱫᱮ ᱡᱤᱴᱩ᱾ ᱫᱮᱭᱟ᱾ ᱩᱱᱤ ᱧᱮᱧᱮᱞ ᱪᱟᱞᱟᱜ ᱠᱟᱱᱟ ᱟᱨᱥᱤ ᱨᱮ, ᱟᱢ ᱛᱚᱢ ᱵᱟᱲᱟᱭᱟ ᱪᱮᱫ ᱞᱮᱠᱟᱭ ᱧᱮᱞᱚᱜ ᱠᱟᱱᱟ᱾ ᱵᱟᱨᱭᱟ ᱵᱟᱨᱭᱟ ᱧᱮᱧᱟᱢᱮᱫ ᱠᱚᱣᱟ ᱦᱚᱲ᱾ ᱱᱤᱛᱚᱜ ᱦᱮᱡ ᱮᱱᱟᱹᱧ, ᱮᱱᱠᱷᱟᱱ ᱪᱷᱩᱴᱩ ᱯᱷᱳᱱ ᱧᱮᱞᱟᱹᱧ, ᱯᱷᱳᱱ ᱧᱮᱞᱤᱧ ᱨᱟᱜ ᱵᱟᱲᱟᱭᱮᱫᱼᱟ᱾ ᱯᱷᱳᱱ ᱵᱟᱠᱚ ᱧᱮᱞᱟ ᱪᱷᱩᱴᱩ, ᱯᱷᱳᱱ ᱧᱮᱞᱟᱠᱚ ᱥᱮ ᱡᱟᱦᱟᱸᱭ ᱜᱤᱫᱽᱨᱟᱹ ᱰᱷᱮᱨ ᱯᱷᱳᱱ ᱧᱮᱞᱟᱠᱚ ᱥᱮ ᱩᱱᱠᱩᱣᱟᱜ ᱢᱮᱫ ᱵᱟᱹᱲᱤᱡᱚᱜᱼᱟ᱾ ᱦᱮᱸ? ᱵᱟᱠᱚ ᱧᱮᱞᱟ ᱯᱷᱳᱱ᱾ ᱚᱱᱟ ᱯᱟᱨᱚᱢ ᱵᱟᱭ ᱧᱮᱞᱟ, ᱦᱮᱸ ᱥᱮ ᱯᱟᱨᱚᱢ? ᱟᱢ ᱵᱟᱢ ᱧᱮᱞᱟ ᱥᱮ? ᱜᱩᱰ ᱵᱚᱭ᱾ ᱟᱢ ᱜᱩᱰ ᱵᱚᱭ ᱠᱟᱱᱟᱢ ᱥᱮ ᱵᱟᱝ? ᱞᱟᱹᱭ ᱢᱮ ᱡᱚᱞᱫᱤ᱾ ᱜᱩᱰ ᱵᱚᱭ ᱠᱟᱱᱟᱢ ᱥᱮ ᱵᱟᱝ? ᱞᱟᱹᱭ ᱢᱮ᱾ ᱵᱟᱵᱟ᱾ ᱡᱚᱛᱚ ᱩᱱᱤ ᱟᱭᱳ ᱪᱮᱫ ᱟᱠᱟᱫ᱾ ᱦᱮᱸ ᱥᱮ? ᱢᱮᱛᱟᱭ ᱢᱮ, ᱢᱮᱛᱟᱭ ᱢᱮ, ᱯᱷᱳᱱ ᱵᱟᱠᱚ ᱧᱮᱞᱟ᱾ ᱢᱟᱥᱮ ᱠᱟᱹᱴᱤᱡ ᱦᱚᱨᱚᱜ ᱢᱮᱥᱮ, ᱪᱮᱫ ᱞᱮᱠᱟᱢ ᱧᱮᱞᱚᱜ ᱠᱟᱱᱟ? ᱦᱮᱸ ᱛᱚ, ᱦᱟᱯᱮ ᱥᱮ ᱪᱤᱴᱩ, ᱢᱟᱢᱤ ᱪᱚᱥᱢᱟ ᱦᱚᱨᱚᱜ ᱠᱟᱜ, ᱧᱮᱞ ᱢᱮᱥᱮ ᱪᱮᱫ ᱞᱮᱠᱟ ᱧᱮᱞᱚᱜ ᱠᱟᱱᱟ ᱢᱟᱥᱮ᱾ ᱦᱚᱨᱚᱜᱟ, ᱥᱟᱱᱟᱢ ᱠᱚ ᱡᱚᱦᱟᱨ ᱜᱮ᱾ ᱟᱨ ᱢᱮᱰᱟᱢ ᱠᱟᱹᱧ ᱟᱹᱜᱩ ᱟᱠᱟᱫᱮᱭᱟ ᱥᱤᱸᱫᱩᱨ ᱵᱟᱡᱟᱨ ᱠᱷᱚᱱ᱾ ᱧᱮᱞᱮᱫᱼᱟ, ᱢᱟᱥᱮ ᱨᱟᱲᱟ ᱢᱮᱥᱮ ᱪᱮᱫ ᱞᱮᱠᱟ ᱧᱮᱞᱚᱜᱼᱟ ᱥᱤᱸᱫᱩᱨ ᱴᱟ ᱠᱟᱹᱴᱤᱡ᱾ ᱢᱟ ᱨᱟᱲᱟ ᱢᱮ᱾ ᱟᱨᱟᱜ ᱜᱮ ᱧᱮᱞᱚᱜ ᱠᱟᱱᱟ ᱢᱮᱰᱟᱢ ᱫᱚ᱾ ᱠᱟᱛᱷᱟ ᱠᱟᱞᱟᱨ ᱮᱢ ᱢᱮᱱ ᱠᱟᱫ, ᱠᱟᱛᱷᱟ ᱠᱟᱞᱟᱨ ᱵᱟᱞᱟ ᱠᱟᱱᱟ᱾ ᱪᱮᱫ ᱧᱮᱞᱚᱜᱼᱟ? ᱢᱮᱠᱟᱯ ᱵᱚᱠᱥ ᱞᱮᱠᱟ ᱨᱟᱲᱟᱜ ᱠᱟᱱ ᱫᱚ᱾ ᱮ ᱵᱮᱥ ᱨᱟᱹᱯᱩᱫ ᱪᱮᱫ? ᱦᱤᱨᱤᱡᱟᱢ ᱥᱤᱸᱫᱩᱨ ᱠᱚ᱾ ᱨᱟᱲᱟ ᱵᱟᱭ ᱨᱟᱲᱟᱜ ᱠᱟᱱᱟ᱾ ᱵᱟᱭ ᱨᱟᱲᱟ ᱫᱟᱲᱮᱭᱟᱜ ᱠᱟᱱᱟ᱾ ᱫᱚᱢᱮ ᱵᱮᱥ ᱟᱨᱟᱢ ᱛᱮ ᱡᱷᱤᱡ ᱮᱱᱟ᱾ ᱦᱮᱸ? ᱢᱟ ᱱᱤᱛᱚᱜ ᱪᱤᱠᱟᱹᱢ ᱨᱟᱲᱟᱭᱟ? ᱟᱭᱱᱟ ᱦᱚᱸ ᱢᱮᱱᱟᱜᱼᱟ ᱱᱚᱰᱮ᱾ ᱱᱚᱝᱠᱟᱱ ᱥᱤᱸᱫᱩᱨ ᱫᱚᱭᱟ ᱛᱤᱥ ᱦᱚᱸ ᱵᱟᱹᱧ ᱧᱮᱞ ᱠᱮᱫᱟ᱾ ᱢᱟ ᱱᱤᱛᱚᱜ ᱟᱨᱦᱚᱸ ᱵᱟᱭ ᱨᱟᱲᱟᱜ ᱠᱟᱱᱟ᱾ ᱨᱟᱲᱟ ᱢᱮ᱾ ᱠᱩᱥᱤᱭᱟᱜ ᱠᱟᱱᱟᱢ ᱥᱮ ᱵᱟᱝ? ᱫᱟᱲᱮᱭᱟᱜ ᱠᱟᱱᱟᱢ ᱥᱮ ᱵᱟᱝ ᱨᱟᱲᱟ? ᱪᱮᱫ ᱞᱮᱠᱟᱱ ᱜᱮᱭᱟ? ᱠᱩᱥᱤᱭᱟᱜ ᱠᱟᱹᱱᱟᱹᱧ, ᱠᱟᱛᱷᱟ ᱠᱟᱞᱟᱨ ᱠᱟᱱᱟ᱾ ᱠᱟᱛᱷᱟ ᱠᱟᱞᱟᱨ? ᱚᱱᱟ ᱜᱤᱧ ᱟᱹᱜᱩᱣᱟᱫᱮ ᱛᱟᱦᱮᱸᱫ᱾ ᱟᱹᱜᱩᱣᱟᱫᱮᱭᱟᱹᱧ᱾ ᱴᱷᱤᱠ ᱜᱮᱭᱟ ᱛᱚᱵᱮ, ᱱᱚᱣᱟ ᱵᱷᱤᱰᱤᱭᱳ ᱫᱚ ᱱᱚᱰᱮ ᱵᱚᱱ ᱢᱩᱪᱟᱹᱫᱟ᱾ ᱟᱨ ᱧᱟᱯᱟᱢ ᱵᱚᱱ ᱱᱮᱠᱥᱴ ᱵᱷᱤᱰᱤᱭᱳ ᱨᱮ᱾ ᱛᱚ ᱮᱱᱠᱷᱟᱱ ᱥᱟᱱᱟᱢ ᱠᱚ ᱡᱚᱦᱟᱨ ᱜᱮ᱾